ᱟᱯᱮ ᱠᱚᱢᱮᱱᱴ ᱠᱟᱛᱮ ᱯᱮ ᱞᱟᱹᱭ ᱠᱟᱜᱼᱟ ᱥᱮ ᱥᱟᱹᱲᱤ ᱵᱟᱸᱫᱮ, ᱚᱱᱟᱛᱮ ᱵᱟᱸᱫᱮ᱾ ᱦᱳᱭ, ᱦᱳᱭ, ᱜᱚᱨ ᱟᱠᱟᱫ᱾ ᱥᱮᱛᱟᱜ ᱢᱟ ᱵᱟᱢ ᱵᱮᱨᱮᱫ ᱟᱢ ᱞᱚᱜᱚᱱ᱾ ᱫᱟᱜᱮᱫ ᱛᱟᱦᱮᱱᱟ᱾ ᱱᱤᱛᱚᱜ ᱱᱟᱭ ᱡᱚ ᱠᱮᱫᱟ᱾ ᱴᱟᱭᱤᱢ ᱯᱮ ᱧᱮᱞᱟ? 8:15᱾ ᱱᱤᱛᱚᱜ ᱫᱷᱟᱹᱨᱤᱡ ᱛᱮ ᱵᱷᱤᱰᱤᱭᱳ ᱟᱹᱣᱨᱤᱧ ᱟᱯᱞᱳᱰᱟ, ᱚᱱᱟᱜᱤᱧ ᱪᱟᱞᱟᱜ ᱞᱟᱹᱜᱤᱫ ᱤᱧ ᱦᱚᱸ᱾ ᱛᱮᱦᱮᱧ ᱧᱤᱫᱟᱹ ᱫᱚ ᱟᱹᱰᱤ ᱡᱟᱹᱥᱛᱤ ᱜᱮ ᱫᱟᱜ ᱟᱠᱟᱫᱼᱟ᱾ ᱟᱨ ᱱᱤᱛᱚᱜ 8:15 ᱵᱟᱡᱟᱜ ᱠᱟᱱᱟ, ᱱᱤᱛᱚᱜ ᱫᱷᱟᱹᱨᱤᱡ ᱛᱮ ᱵᱷᱤᱰᱤᱭᱳ ᱟᱹᱣᱨᱤ ᱟᱯᱞᱳᱰᱚᱜᱼᱟ᱾ ᱱᱤᱛᱚᱜ ᱚᱱᱟᱜᱤᱧ ᱪᱟᱞᱟᱜ ᱠᱟᱱᱟ᱾ ᱱᱚᱛᱮ ᱚᱲᱟᱜ ᱨᱮ ᱵᱷᱟᱹᱜᱤ ᱪᱮᱦᱨᱟ ᱱᱮᱴᱣᱟᱨᱠ ᱵᱟᱭ ᱧᱟᱢᱟ᱾ ᱞᱮᱸᱰᱮ ᱠᱚ ᱵᱚᱞᱚ ᱟᱠᱟᱱᱟ᱾ ᱡᱟᱦᱟᱸ ᱞᱮᱠᱟ ᱠᱟᱛᱮ ᱜᱮ ᱵᱷᱤᱰᱤᱭᱳ ᱴᱟᱭᱤᱢ ᱨᱮ ᱟᱯᱞᱳᱰ ᱮᱱᱟ, ᱛᱚ ᱚᱱᱟᱜᱮ ᱢᱟᱨᱟᱝ ᱡᱤᱱᱤᱥᱤᱧ ᱵᱩᱡᱷᱟᱹᱣᱟ᱾ ᱟᱨ ᱟᱹᱰᱤ ᱥᱮᱬᱟ ᱠᱟᱹᱢᱤ ᱦᱚᱸ ᱢᱤᱫᱴᱟᱝ ᱵᱩᱡᱷᱟᱹᱜᱼᱟ ᱠᱤ ᱟᱯᱮ ᱴᱟᱭᱤᱢ ᱴᱩ ᱴᱟᱭᱤᱢ ᱵᱷᱤᱰᱤᱭᱳᱧ ᱮᱢ ᱫᱟᱲᱮᱭᱟᱯᱮ ᱠᱟᱱᱟ᱾ ᱛᱚ ᱚᱱᱮ ᱚᱱᱟᱜᱮ ᱟᱹᱰᱤ ᱵᱷᱟᱹᱜᱤ ᱯᱷᱤᱞᱤᱝ ᱵᱩᱡᱷᱟᱹᱜᱼᱟ ᱢᱤᱫᱴᱟᱝ᱾ ᱟᱨ ᱱᱤᱛᱚᱜ ᱫᱟᱜ ᱮᱫᱟ ᱠᱟᱹᱡ ᱠᱟᱹᱡ᱾ ᱤᱧ ᱪᱷᱟᱛᱟ ᱠᱚᱧ ᱤᱫᱤ ᱞᱮᱫ ᱛᱟᱦᱮᱱᱟ, ᱵᱟᱰᱟᱭ ᱜᱮ ᱛᱟᱦᱮᱱᱟᱹᱧ ᱠᱤ ᱡᱩᱫᱤ ᱵᱮᱥᱤ ᱜᱮ ᱫᱟᱜᱟ, ᱪᱷᱟᱛᱟ ᱫᱚᱧ ᱩᱢᱩᱞᱚᱜᱼᱟ, ᱮᱱᱛᱮ ᱨᱮᱦᱚᱸ ᱵᱷᱤᱰᱤᱭᱳᱧ ᱟᱯᱞᱳᱰ ᱜᱮᱭᱟ ᱦᱟᱸᱜ᱾ ᱛᱚ ᱱᱤᱛᱚᱜ ᱦᱟᱞᱠᱟ ᱦᱟᱞᱠᱟ ᱡᱚᱨᱚᱭᱮᱫᱟ ᱟᱨ ᱫᱟᱹᱛᱟᱹᱱᱤ ᱦᱚᱸ ᱟᱹᱣᱨᱤᱧ ᱫᱟᱹᱛᱟᱹᱱᱤᱜᱼᱟ᱾ ᱵᱨᱟᱥᱚᱜ ᱟᱹᱧ, ᱦᱚᱞᱟᱱᱟᱜ ᱯᱤᱴᱷᱟᱹ ᱥᱟᱨᱮᱡ ᱟᱠᱟᱱᱟ, ᱚᱱᱟ ᱡᱚᱢ ᱦᱩᱭᱩᱜᱼᱟ᱾ ᱤᱱᱟᱹ ᱯᱚᱨᱮ ᱧᱮᱞ ᱜᱮ ᱛᱮᱦᱮᱧᱟᱜ ᱯᱨᱳᱜᱨᱟᱢ ᱪᱮᱫ ᱠᱚ ᱠᱚᱨᱟᱣ ᱦᱩᱭᱩᱜ ᱠᱟᱱᱟ ᱦᱟᱸᱜ᱾ ᱚᱲᱟᱜ ᱳᱭ! ᱤᱧᱟᱹᱜ ᱞᱟᱭᱤᱴ ᱦᱚᱸ ᱵᱟᱭ, ᱞᱳ ᱵᱮᱴᱨᱤ ᱠᱟᱱᱟ᱾ ᱞᱚᱜᱚᱱ ᱞᱚᱞᱚᱭ ᱢᱮ, ᱱᱤᱛᱚᱜ ᱛᱤᱧ ᱵᱨᱟᱥᱚᱜ ᱠᱟᱱᱟ᱾ ᱵᱮᱱᱟᱣ ᱠᱟᱱᱟ, ᱡᱚᱢ ᱢᱮ᱾ ᱯᱷᱤᱨ ᱱᱟᱭᱚᱢ ᱪᱟᱠᱚᱵ ᱦᱩᱭᱩᱜᱼᱟ᱾ ᱱᱟᱭᱚᱢ ᱪᱟᱠᱚᱵ, ᱱᱟᱭᱚᱢ ᱱᱟᱭᱚᱢ᱾ ᱟᱪᱪᱷᱟ, ᱚᱠᱚᱭ ᱠᱚ ᱚᱱᱟ ᱰᱨᱟᱢᱟ ᱯᱮ ᱧᱮᱞ ᱟᱠᱟᱜᱼᱟ? ᱱᱟᱭᱚᱢ ᱪᱟᱠᱚᱵ, ᱱᱟᱭᱚᱢ ᱱᱟᱭᱚᱢ᱾ ᱚᱱᱟ ᱰᱨᱟᱢᱟ ᱱᱚᱛᱮ ᱟᱹᱛᱩ ᱥᱩᱨ ᱨᱮ ᱢᱤᱫᱴᱟᱝ ᱦᱩᱭ ᱞᱮᱱ ᱛᱟᱦᱮᱱᱟ᱾ ᱛᱚᱵᱮ? ᱪᱮᱫ ᱞᱮᱠᱟ ᱪᱚ ᱟᱨᱚ ᱢᱮᱱᱟᱜᱼᱟ᱾ ᱪᱷᱟᱭᱚᱝ ᱪᱷᱟᱭᱚᱝ ᱢᱩᱪᱟᱹᱫ ᱠᱚᱨᱮ᱾ ᱵᱮᱥ ᱴᱷᱤᱠ ᱵᱟᱹᱧ ᱩᱭᱦᱟᱹᱨ ᱫᱟ, ᱞᱮᱠᱤᱱ ᱚᱠᱚᱭ ᱠᱚᱯᱮ ᱧᱮᱞ ᱟᱠᱟᱫᱼᱟ? ᱟᱹᱛᱩ ᱥᱩᱨ ᱨᱮ ᱢᱤᱫᱴᱟᱝ ᱤᱧ ᱡᱷᱤ ᱠᱚ ᱡᱟᱶᱟᱭ ᱟᱠᱟᱫᱟ ᱚᱱᱛᱮ ᱨᱮ, ᱠᱚᱥᱟᱯᱩᱞᱤ ᱟᱹᱛᱩ, ᱚᱸᱰᱮ ᱦᱚᱸ ᱦᱩᱭ ᱞᱮᱱ ᱛᱟᱦᱮᱱᱟ᱾ ᱛᱚ ᱩᱱ ᱡᱚᱠᱷᱚᱱ ᱧᱮᱞ ᱦᱩᱭ ᱞᱮᱱ ᱛᱟᱦᱮᱱᱟ᱾ ᱛᱚ ᱚᱱᱟ ᱨᱮᱭᱟᱜ ᱰᱟᱭᱞᱚᱜ ᱜᱮ ᱵᱟᱢ ᱞᱟᱹᱭ᱾ ᱚ, ᱚᱱᱟ ᱨᱮᱭᱟᱜ ᱰᱟᱭᱞᱚᱜ ᱪᱮᱫ ᱛᱟᱦᱮᱸ ᱠᱟᱱᱟ? ᱪᱮᱫ ᱪᱚᱝ ᱠᱷᱟᱹᱞᱤ ᱪᱩᱲᱮᱞ ᱠᱚ ᱩᱰᱩᱠᱚᱜᱼᱟ᱾ ᱦᱳᱭ᱾ ᱛᱚ ᱧᱮᱞ ᱦᱩᱭ ᱞᱮᱱ ᱛᱟᱦᱮᱱᱟ, ᱟᱨ ᱵᱟᱹᱧ ᱴᱷᱤᱠᱟᱹᱭᱮᱫᱟ ᱱᱤᱛᱚᱜ ᱫᱚ ᱵᱷᱟᱹᱜᱤ ᱴᱷᱤᱠ ᱰᱟᱭᱞᱚᱜ ᱠᱚᱦᱚᱸ ᱪᱮᱫ ᱠᱚ ᱛᱟᱦᱮᱸ ᱠᱟᱱ ᱛᱟᱦᱮᱱᱟ᱾ ᱦᱟᱞᱠᱟ ᱦᱟᱞᱠᱟ ᱡᱚᱨᱚᱭᱮᱫᱟ᱾ ᱦᱳᱭ, ᱦᱟᱞᱠᱟ ᱦᱟᱞᱠᱟ᱾ ᱵᱷᱤᱰᱤᱭᱳ ᱨᱮᱫᱚ ᱵᱟᱭ ᱦᱤᱡᱩᱜ ᱠᱟᱱᱟ ᱩᱱᱟᱹᱜ ᱦᱟᱞᱠᱟ ᱡᱚᱨᱚᱭᱮᱫᱟ᱾ ᱯᱳᱞᱴᱨᱤ ᱯᱤᱴᱷᱟᱹ ᱠᱟᱱᱟ ᱥᱮ? ᱫᱮ᱾ ᱱᱚᱣᱟ ᱫᱚ ᱦᱚᱞᱟᱱᱟᱜ ᱯᱤᱴᱷᱟᱹ ᱠᱟᱱᱟ, ᱦᱚᱞᱟ ᱡᱟᱦᱟᱸ ᱨᱚᱡᱚ ᱯᱚᱨᱚᱵᱽ ᱞᱮ ᱢᱟᱱᱟᱣ ᱠᱮᱜᱼᱟ᱾ ᱛᱚ ᱛᱤᱥᱟᱜ ᱯᱤᱴᱷᱟᱹ ᱠᱟᱱᱟ? ᱯᱳᱞᱴᱤ᱾ ᱛᱮᱦᱮᱧᱟᱜ ᱠᱟᱱᱟ ᱚᱱᱟ ᱫᱚ? ᱛᱮᱦᱮᱧᱮᱢ ᱯᱤᱴᱷᱟᱹ ᱟᱠᱟᱫᱼᱟ? ᱳ, ᱛᱚ ᱛᱮᱦᱮᱧ ᱦᱚᱸᱠᱚ ᱵᱮᱱᱟᱣ ᱟᱠᱟᱫᱼᱟ᱾ ᱤᱧᱤᱧ ᱢᱚᱱᱮᱭᱟ ᱯᱟᱞᱮ ᱦᱚᱞᱟᱱᱟᱜ ᱥᱟᱨᱮᱡᱟᱜ ᱜᱮ᱾ ᱟᱹᱥᱩᱲᱟ ᱥᱮ ᱵᱟᱝ ᱜᱮ, ᱦᱮᱸ? ᱥᱟᱨᱟ ᱜᱷᱟᱹᱲᱤᱡ ᱡᱚᱨᱚᱭᱮᱫᱟ᱾ ᱥᱮᱛᱟᱜ ᱠᱷᱚᱱ᱾ ᱧᱤᱫᱟᱹ ᱠᱷᱚᱱᱮ ᱡᱚᱨᱚᱭᱮᱫᱟ, ᱧᱤᱫᱟᱹ ᱠᱷᱚᱱ᱾ ᱦᱚᱸ, ᱢᱤᱫ ᱧᱤᱫᱟᱹ᱾ ᱫᱩᱥᱤ, ᱤᱧ ᱦᱚᱸ ᱞᱮᱴᱚ ᱟᱹᱜᱩᱧ ᱢᱮᱥᱮ᱾ ᱦᱚᱞᱟ ᱫᱚ ᱩᱱᱟᱹᱜ ᱴᱷᱤᱠ ᱫᱷᱟᱨᱟ ᱵᱟᱝ ᱵᱩᱡᱷᱟᱹᱜ ᱠᱟᱱ ᱛᱟᱦᱮᱱᱟ, ᱞᱮᱠᱤᱱ ᱛᱮᱦᱮᱧ ᱫᱚ ᱱᱚᱜᱼᱚᱭ ᱵᱟᱨ ᱠᱮᱪᱟᱜ ᱤᱧ ᱡᱚᱢ ᱠᱮᱜᱼᱟ ᱯᱤᱴᱷᱟᱹ, ᱞᱮᱠᱤᱱ ᱦᱚᱞᱟ ᱫᱚ ᱢᱤᱫ ᱠᱮᱪᱟᱜ ᱦᱚᱸ ᱵᱟᱹᱧ ᱡᱚᱢ ᱟᱠᱟᱫ ᱛᱟᱦᱮᱱᱟ᱾ ᱢᱤᱫ ᱠᱮᱪᱟᱜ ᱜᱮ ᱯᱟᱞᱮᱧ ᱡᱚᱢ ᱞᱮᱫ ᱛᱟᱦᱮᱱᱟ, ᱴᱷᱤᱠ ᱮᱱᱛᱮ ᱨᱮᱦᱚᱸ ᱵᱟᱹᱧ ᱴᱷᱤᱠᱟᱹᱭᱮᱫ ᱛᱟᱦᱮᱱᱟ᱾ ᱛᱮᱦᱮᱧ ᱫᱚ ᱰᱷᱮᱨ ᱫᱷᱟᱨᱟᱧ ᱡᱚᱢ ᱮᱫᱟ᱾ ᱡᱟᱝᱤᱧ ᱩᱫ ᱜᱚᱫ ᱠᱟᱜ ᱱᱟ᱾ ᱵᱟᱝ ᱫᱤᱫᱤ ᱛᱚ ᱡᱟᱝ ᱛᱮᱦᱮᱧ ᱭᱟ? ᱡᱚᱢᱮᱫ ᱛᱟᱦᱮᱱᱟᱹᱧ, ᱡᱟᱝᱤᱧ ᱩᱫ ᱜᱚᱫ ᱠᱟᱜ ᱱᱟ᱾ ᱟᱨ ᱱᱚᱜᱼᱚᱭ ᱛᱟᱞᱟᱝ ᱞᱮᱴᱚ᱾ ᱦᱚᱞᱟ ᱢᱟ ᱡᱷᱟᱞ ᱠᱤᱫᱤᱧᱟ᱾ ᱱᱚᱣᱟ ᱞᱮᱴᱚ ᱫᱚ ᱛᱮᱦᱮᱧ ᱵᱮᱱᱟᱣ ᱟᱠᱟᱫ ᱥᱮ ᱦᱚᱞᱟᱱᱟᱜ ᱠᱟᱱᱟ? ᱚ, ᱦᱚᱞᱟᱱᱟᱜ ᱠᱟᱱᱟ, ᱞᱚᱞᱚ ᱟᱠᱟᱱ ᱛᱟᱦᱮᱱᱟ᱾ ᱢᱚᱱᱮ ᱵᱟᱲᱟᱭ ᱫᱟᱹᱧ ᱟᱯᱮ ᱦᱚᱸ ᱯᱮ ᱵᱮᱱᱟᱣ ᱟᱠᱟᱫ ᱜᱮᱭᱟ ᱵᱷᱟᱹᱜᱤ ᱫᱷᱟᱨᱟ ᱜᱮ ᱞᱮᱴᱚ ᱠᱚ, ᱯᱤᱴᱷᱟᱹ ᱠᱚ, ᱥᱟᱠᱨᱟᱛ ᱞᱮᱠᱟ ᱜᱮ᱾ ᱱᱚᱣᱟ ᱫᱚ ᱦᱩᱰᱤᱧ ᱥᱟᱠᱨᱟᱛ ᱠᱟᱱᱟ᱾ ᱪᱮᱫ ᱥᱟᱠᱨᱟᱛ ᱮᱢ ᱞᱟᱹᱭ ᱠᱮᱜᱼᱟ ᱵᱟᱰᱚ? ᱦᱚᱞᱟ ᱢᱟ ᱵᱷᱩᱞ ᱠᱟᱛᱮ ᱪᱮᱫ ᱮᱢ ᱞᱟᱹᱭᱮᱫ ᱛᱟᱦᱮᱱᱟ? ᱟᱹᱥᱟᱹᱲᱤᱭᱟᱹ ᱥᱟᱠᱨᱟᱛ᱾ ᱠᱚᱢᱮᱱᱴ ᱛᱟᱵᱚᱱ ᱯᱮ, ᱥᱟᱹᱨᱤ ᱠᱟᱛᱷᱟ ᱞᱟᱹᱭ ᱫᱟ ᱥᱮ ᱵᱟᱝ ᱜᱮ, ᱟᱹᱥᱟᱹᱲᱤᱭᱟᱹ ᱥᱟᱠᱨᱟᱛ ᱠᱟᱱᱟ ᱥᱮ ᱵᱟᱝ ᱜᱮ? ᱦᱳᱭ, ᱟᱨ ᱟᱯᱮ ᱥᱮᱫ ᱪᱮᱫ ᱠᱚ ᱞᱟᱹᱭᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱞᱚᱜᱚᱱ ᱨᱮᱰᱤ ᱢᱮᱭᱟ᱾ ᱞᱚᱜᱚᱱ ᱞᱚᱜᱚᱱ ᱨᱮᱰᱤ ᱢᱮ᱾ ᱚᱱᱟ ᱵᱷᱟᱡᱟᱭ ᱫᱚ᱾ ᱛᱮᱦᱮᱧ ᱫᱚ ᱫᱚᱢᱮ ᱡᱟᱹᱥᱛᱤ ᱡᱚᱢ ᱦᱩᱭᱩᱜᱼᱟ᱾ ᱱᱚᱣᱟ ᱡᱚᱢ ᱠᱟᱛᱮ ᱟᱨᱚ ᱫᱟᱠᱟ ᱦᱚᱸ ᱡᱚᱢ ᱦᱩᱭᱩᱜᱼᱟ ᱢᱚᱱᱮᱭᱮᱫᱟᱹᱧ, ᱞᱮᱠᱤᱱ ᱤᱧ ᱡᱚᱢ ᱫᱟᱲᱮᱭᱟᱜᱼᱟ ᱥᱮ ᱵᱟᱝ, ᱚᱱᱟ ᱜᱮᱨᱮᱱᱴᱤ ᱫᱚ ᱵᱟᱹᱱᱩᱜ ᱟᱱᱟ᱾ ᱦᱤᱡᱩᱜ ᱢᱮ ᱥᱮ, ᱦᱤᱡᱩᱜ ᱢᱮ᱾ ᱱᱚᱰᱮ ᱫᱩᱲᱩᱵ ᱢᱮ᱾ ᱛᱮᱦᱮᱧ ᱫᱚ ᱢᱤᱫᱴᱟᱝ ᱤᱭᱩᱱᱤᱠ ᱥᱴᱟᱭᱤᱞ ᱛᱮ ᱡᱚᱢ ᱦᱚᱪᱚᱭᱮᱫ ᱢᱮᱭᱟ, ᱵᱩᱡᱷᱟᱹᱣ ᱠᱮᱜᱼᱟᱢ ᱥᱮ? ᱪᱮᱫ? ᱱᱚᱣᱟ ᱛᱟᱞᱟᱝ ᱯᱤᱴᱷᱟᱹ᱾ ᱟᱨ ᱱᱟᱛᱮ ᱧᱮᱞ ᱢᱮ᱾ ᱪᱮᱫ ᱞᱮᱠᱟ ᱵᱩᱡᱷᱟᱹᱣ ᱮᱱᱟ? ᱦᱟᱯᱮ, ᱩᱞ ᱦᱚᱪᱚᱭ ᱢᱮ᱾ ᱚ, ᱩᱞ ᱢᱮ᱾ ᱟᱢ ᱡᱟᱦᱟᱸ ᱛᱤ ᱛᱮᱢ ᱡᱚᱢ ᱮᱫᱟ, ᱚᱱᱟᱜᱮ ᱪᱮᱫ ᱞᱮᱠᱟᱢ ᱵᱩᱡᱷᱟᱹᱣ ᱮᱫᱟ? ᱠᱟᱹᱡ ᱞᱟᱹᱭ ᱧᱚᱜ ᱟᱠᱚ ᱢᱮ ᱡᱚᱛᱚ ᱦᱚᱲ ᱜᱮ᱾ ᱭᱟ, ᱡᱚᱢ ᱮᱫᱟᱢ ᱥᱮᱢ ᱪᱤᱠᱟᱹᱭᱮᱫᱟ ᱟᱢ ᱫᱚ? ᱥᱮ ᱠᱷᱩᱭᱱᱤ ᱞᱮᱠᱟᱢ ᱠᱚᱯᱮᱫ ᱟᱠᱟᱫ? ᱤᱧ ᱫᱚ ᱚᱱᱟᱜᱮ ᱪᱮᱫ᱾ ᱟᱨ ᱢᱚᱴᱟ ᱢᱟ ᱠᱷᱟᱹᱞᱤ ᱮᱠᱫᱚᱢ ᱥᱩᱠᱨᱤ ᱞᱮᱠᱟᱭ ᱢᱚᱴᱟᱜ ᱠᱟᱱᱟ, ᱧᱮᱞᱮ ᱠᱟᱱᱟ ᱯᱮ? ᱚᱱᱟ ᱜᱮ᱾ ᱪᱮᱞᱮ? ᱵᱮᱥ ᱜᱮ᱾ ᱵᱮᱥ ᱜᱮᱭᱟ᱾ ᱵᱷᱟᱹᱜᱤ ᱜᱮᱭᱟ, ᱤᱧᱤᱧ ᱵᱮᱱᱟᱣ ᱟᱠᱟᱫᱼᱟ ᱥᱮ? ᱦᱮᱸ? ᱦᱮᱸ? ᱦᱳᱭ, ᱢᱟᱱᱮ ᱟᱢᱮᱢ ᱵᱮᱱᱟᱣ ᱟᱠᱟᱫ, ᱪᱮᱫ ᱟᱫᱚ ᱟᱢ ᱡᱚᱢ ᱠᱮᱭᱟ ᱟᱢ ᱫᱚ? ᱟᱢᱮᱢ ᱵᱮᱱᱟᱣ ᱟᱠᱟᱫ, ᱟᱢᱮᱢ ᱵᱮᱱᱟᱣ ᱢᱟᱱᱮ ᱪᱮᱦᱨᱟ ᱜᱮ ᱵᱮᱱᱟᱜᱼᱟ᱾ ᱟᱯᱮ ᱠᱚᱢᱮᱱᱴ ᱠᱟᱛᱮ ᱯᱮ ᱞᱟᱹᱭ ᱠᱟᱜᱼᱟ ᱥᱮ ᱥᱟᱹᱲᱤ ᱵᱟᱸᱫᱮ, ᱚᱱᱟᱛᱮ ᱵᱟᱸᱫᱮ ᱠᱟᱜᱼᱟ᱾ ᱦᱳᱭ, ᱦᱳᱭ, ᱜᱚᱨ ᱠᱟᱫᱟ ᱯᱮ ᱱᱤᱭᱟᱹ ᱦᱚᱞᱟ ᱢᱟᱦᱫᱮᱨ ᱠᱷᱚᱱ ᱥᱟᱹᱲᱤ ᱜᱮ ᱵᱟᱸᱫᱮᱭᱮᱫᱟ᱾ ᱪᱤᱠᱟᱹᱛᱮ ᱟᱹᱰᱤ ᱡᱟᱹᱥᱛᱤ ᱦᱚᱲ ᱯᱮ ᱞᱟᱹᱭᱮᱫ ᱛᱟᱦᱮᱱᱟ ᱠᱤ ᱥᱟᱹᱲᱤ ᱛᱮ ᱪᱮᱦᱨᱟ ᱧᱚᱜ ᱧᱮᱞᱚᱜᱼᱟ᱾ ᱭᱟ, ᱟᱫᱚ ᱚᱱᱟ ᱠᱷᱟᱹᱛᱤᱨ ᱜᱮ ᱯᱩᱨᱟᱹ ᱥᱟᱹᱲᱤ ᱜᱮ ᱵᱟᱸᱫᱮᱭᱮᱫᱟ᱾ ᱧᱮᱞᱮ ᱠᱟᱱᱟ ᱯᱮ? ᱭᱟ, ᱫᱮ, ᱟᱫᱚ ᱮᱲᱟ ᱪᱟᱵᱟ ᱠᱤᱫᱤᱧ ᱫᱚᱢ᱾ ᱟᱨ ᱦᱚᱲ ᱠᱚ ᱞᱟᱹᱭᱮᱫ ᱛᱟᱦᱮᱱᱟ, ᱪᱮᱫ? ᱥᱟᱹᱲᱤ ᱫᱚ ᱫᱤᱱ ᱵᱮᱲᱟ ᱨᱮ ᱦᱚᱨᱚᱜᱽ ᱢᱮ᱾ ᱦᱮᱸ᱾ ᱥᱟᱹᱲᱤ ᱫᱚ ᱫᱤᱱ ᱵᱮᱲᱟ ᱨᱮ ᱵᱟᱸᱫᱮ ᱢᱮ, ᱟᱨ ᱱᱟᱭᱴᱤ ᱫᱚ ᱱᱟᱭᱤᱴ ᱨᱮ, ᱢᱟᱱᱮ ᱧᱤᱫᱟᱹ ᱨᱮ᱾ ᱧᱤᱫᱟᱹ ᱨᱮ ᱦᱚᱨᱚᱜᱽ ᱢᱮ᱾ ᱚᱱᱠᱟ ᱦᱚᱲ ᱠᱚ ᱠᱚᱢᱮᱱᱴ ᱮᱫ ᱛᱟᱦᱮᱱᱟ ᱢᱤᱫ ᱵᱟᱨ ᱠᱤ ᱱᱟᱭᱴᱤ ᱫᱚ ᱧᱤᱫᱟᱹ ᱞᱟᱹᱜᱤᱫ ᱴᱷᱤᱠᱟ ᱟᱨ ᱥᱟᱹᱲᱤ ᱫᱚ ᱫᱤᱱ ᱵᱮᱲᱟ ᱞᱟᱹᱜᱤᱫ᱾ ᱩᱱ ᱥᱚᱢᱚᱭ ᱤᱧ ᱫᱚ ᱚᱲᱟᱜ ᱠᱷᱚᱱ ᱚᱠᱟᱛᱤᱧ ᱪᱟᱞᱟᱜ ᱠᱟᱱ ᱛᱟᱦᱮᱸᱫ? ᱦᱳᱭ, ᱠᱟᱛᱷᱟ ᱫᱚ ᱠᱟᱱ ᱜᱮᱭᱟ᱾ ᱱᱚᱛᱮ ᱨᱮ ᱡᱤᱞ ᱯᱷᱨᱟᱭ ᱦᱚᱸ ᱠᱚᱢᱯᱞᱤᱴ ᱠᱟᱱᱟ᱾ ᱛᱮᱦᱮᱧ ᱫᱚ ᱞᱟᱹᱭᱟ ᱠᱤ ᱟᱹᱰᱤ ᱥᱯᱮᱥᱟᱞ ᱜᱤᱧ ᱵᱮᱱᱟᱣ ᱟᱠᱟᱫᱼᱟ᱾ ᱦᱟᱯᱮ ᱵᱮᱥ ᱴᱷᱤᱠ ᱦᱟᱯᱮ, ᱦᱟᱯᱮ᱾ ᱵᱟᱦ, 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 ᱵᱟᱦ᱾ ᱦᱚᱞᱟ ᱟᱨ ᱛᱮᱦᱮᱧ ᱢᱮᱥᱟ ᱠᱟᱛᱮ ᱛᱤᱱᱟᱹᱜ ᱰᱷᱮᱨ ᱤᱭᱟᱹᱢ ᱡᱚᱢ ᱟᱠᱟᱫᱼᱟ ᱯᱤᱴᱷᱟᱹ? ᱦᱚᱞᱟ ᱛᱮᱦᱮᱧ ᱢᱮᱥᱟ ᱠᱟᱛᱮ ᱢᱤᱫᱴᱟᱝ ᱜᱟᱱ ᱯᱟᱞᱮ᱾ ᱢᱤᱫᱴᱟᱝ ᱜᱟᱱ? ᱦᱚᱞᱟ ᱦᱚᱸᱛᱚ ᱮᱠᱞᱟ ᱛᱮᱢᱟ ᱵᱟᱹᱧ ᱡᱚᱢ ᱟᱠᱟᱫᱼᱟ, ᱟᱢ ᱦᱚᱸᱢ ᱡᱚᱢ ᱟᱠᱟᱫ ᱛᱟᱦᱮᱸᱫ᱾ ᱤᱧ ᱫᱚ ᱠᱟᱹᱡ ᱛᱟᱞᱟᱧ ᱡᱚᱢ ᱟᱠᱟᱫ ᱛᱟᱦᱮᱱᱟ ᱛᱚ᱾ ᱟᱨ ᱛᱮᱦᱮᱧ ᱮᱱᱟᱝ ᱢᱤᱫᱴᱤᱡ ᱪᱮ ᱟᱨ ᱱᱚᱣᱟ, ᱢᱟᱱᱮ ᱢᱤᱫᱴᱟᱝ ᱜᱟᱱ ᱫᱚ ᱦᱩᱭᱩᱜ ᱛᱤᱧᱟᱹ᱾ ᱚᱱᱟ ᱢᱟ ᱠᱟᱹᱡ ᱛᱟᱞᱟᱝ ᱟᱹᱜᱩ ᱟᱠᱟᱫ᱾ ᱩᱱᱟᱹᱜ ᱜᱟᱱ ᱫᱚ᱾ ᱢᱟᱥᱮ, ᱢᱟᱥᱮ᱾ ᱱᱚᱣᱟ ᱫᱚ ᱥᱴᱟᱨᱴᱤᱝ ᱨᱮ ᱡᱚᱠᱷᱚᱱ ᱠᱚ ᱦᱚᱨᱚᱜ ᱟᱠᱟᱫ ᱛᱟᱦᱮᱱᱟ, ᱦᱳᱭ, ᱚᱱᱟᱴᱟᱜ? ᱦᱳᱭ, ᱚᱱᱟᱜᱮ᱾ ᱱᱚᱣᱟ ᱫᱚ ᱵᱟᱝ ᱦᱮᱲᱚᱜ ᱫᱚ᱾ ᱥᱴᱤᱞ ᱢᱮᱥᱟ ᱢᱮᱱᱟᱜᱼᱟ᱾ ᱱᱚᱣᱟ ᱫᱚ ᱵᱟᱝ ᱦᱮᱲᱚᱜᱼᱟ? ᱦᱳᱭ, ᱱᱤᱝᱠᱟᱹ ᱜᱮ ᱛᱟᱦᱮᱱᱟ᱾ ᱢᱟᱥᱮ, ᱢᱟᱥᱮ, ᱯᱩᱨᱟᱹ ᱤᱱᱠᱟᱹ ᱜᱮᱭᱟ᱾ ᱢᱟᱥᱮ, ᱢᱟᱥᱮ, ᱱᱟᱛᱮ ᱧᱮᱞ ᱢᱮ᱾ ᱥᱴᱤᱞ ᱢᱮᱥᱟ ᱢᱮᱱᱟᱜᱼᱟ ᱥᱮ? ᱦᱳᱭ᱾ ᱱᱚᱣᱟᱴᱟᱜ ᱢᱟᱥᱮ ᱫᱮᱠᱷᱟᱣ ᱢᱮ᱾ ᱱᱚᱣᱟ ᱫᱚ ᱠᱟᱹᱡ ᱢᱚᱴᱟ ᱧᱚᱜ ᱜᱮᱭᱟ᱾ ᱢᱮᱲᱦᱮᱫ᱾ ᱠᱟᱹᱡ ᱢᱚᱴᱟ ᱧᱚᱜᱼᱟ᱾ ᱱᱚᱣᱟ ᱫᱚ ᱢᱮᱲᱦᱮᱫ ᱢᱮᱥᱟ ᱢᱮᱱᱟᱜᱼᱟ ᱵᱮᱥᱤ ᱜᱮ ᱡᱟᱹᱱᱤᱡ᱾ ᱚᱱᱟ ᱦᱮᱸᱫᱮ ᱢᱮᱲᱦᱮᱫ ᱫᱚᱠᱚ ᱢᱮᱥᱟ ᱟᱠᱟᱫ ᱜᱮᱭᱟ᱾ ᱵᱟᱝᱟ, ᱱᱚᱣᱟ ᱫᱚ ᱠᱟᱹᱡ ᱟᱪᱪᱷᱟ, ᱜᱚᱡᱚᱜ ᱫᱷᱟᱹᱨᱤᱡ ᱱᱤᱭᱟᱹ ᱜᱮ ᱛᱟᱦᱮᱱᱟ? ᱡᱟᱦᱟᱸ ᱡᱩᱫᱤ ᱦᱮᱲ ᱮᱢᱟᱱᱚᱜᱼᱟ, ᱡᱟᱦᱟᱸ ᱪᱤᱠᱟᱹ ᱮᱢᱟᱱᱚᱜᱼᱟ? ᱮᱴᱟᱜ ᱠᱚ ᱵᱮᱱᱟᱣ᱾ ᱮᱴᱟᱜᱟᱜ ᱵᱮᱱᱟᱣ? ᱟᱫᱚ ᱵᱟᱝᱟ, ᱞᱟᱹᱭ ᱫᱟᱹᱧ, ᱟᱨ ᱡᱩᱫᱤ ᱦᱮᱲ ᱮᱢᱟᱱ ᱱᱟ ᱵᱟᱭ ᱪᱟᱱᱥ ᱨᱮ, ᱟᱫᱚ ᱩᱱᱤ ᱦᱚᱸ, ᱟᱫᱚ ᱟᱡ ᱡᱟᱶᱟᱭ ᱜᱮ ᱦᱚᱨᱚᱜ ᱮᱭᱟ ᱥᱮ ᱟᱡ ᱛᱮᱦᱚᱸ ᱦᱚᱨᱚᱜ ᱫᱟᱲᱮᱭᱟᱜᱼᱟ? ᱱᱚᱣᱟ ᱨᱮᱭᱟᱜ ᱠᱟᱹᱴᱤᱡ ᱠᱚ ᱢᱮᱥᱟᱭᱟ ᱦᱟᱱᱟ ᱥᱟᱞᱟᱜ᱾ ᱚ, ᱱᱚᱣᱟ ᱨᱮᱭᱟᱜ? ᱦᱚᱸ᱾ ᱚ, ᱟᱨ ᱵᱟᱠᱷᱟᱱ ᱫᱚ ᱵᱟᱝ ᱜᱮ? ᱩᱱᱟᱹᱜ ᱮᱢ ᱵᱟᱲᱟᱭᱟ ᱛᱚᱵᱮ? ᱦᱮᱸ, ᱥᱚᱢᱟᱡᱽ ᱥᱩᱥᱟᱹᱨᱤᱭᱟᱹ ᱠᱩᱲᱤ᱾ ᱩᱱᱠᱩ ᱠᱟᱢᱟᱨᱟᱜ ᱦᱮᱲᱚᱜ, ᱢᱟᱱᱮ ᱠᱟᱢᱟᱨ ᱚᱱᱟ ᱢᱮᱲᱦᱮᱫ ᱩᱛᱟᱹᱨ ᱡᱟᱦᱟᱸ ᱯᱩᱨᱟᱹ ᱨᱮᱭᱟᱲ ᱢᱮᱲᱦᱮᱫ᱾ ᱵᱟᱨ ᱵᱟᱨᱮ ᱢᱤᱛᱟᱹᱧ ᱠᱟᱱᱟ, "ᱫᱮᱠᱷᱟᱣ ᱢᱮ ᱱᱚᱣᱟ, ᱫᱮᱠᱷᱟᱣ ᱢᱮ ᱥᱮ ᱱᱚᱣᱟᱴᱟᱜ ᱵᱟᱦᱟ, ᱫᱮᱠᱷᱟᱣ ᱢᱮ ᱥᱮ ᱛᱤᱱᱟᱹᱜ ᱠᱚᱥᱴᱚ ᱛᱤᱧ ᱦᱟᱨᱟ ᱟᱠᱟᱜᱼᱟ᱾" ᱜᱚᱡ ᱪᱟᱵᱟ ᱞᱮᱱ ᱛᱟᱦᱮᱸᱫ, ᱟᱢ ᱠᱷᱟᱹᱞᱤ ᱢᱤᱫᱴᱟᱝ ᱜᱮ ᱵᱟᱧᱪᱟᱣ ᱞᱮᱱ ᱛᱟᱦᱮᱸᱫ᱾ ᱚ᱾ ᱛᱟᱠᱤ ᱵᱟᱡᱟᱨ ᱨᱮ ᱵᱟᱝ ᱵᱟᱹᱧ ᱛᱟᱦᱮᱸ ᱞᱮᱱ ᱫᱚ ᱩᱱ ᱥᱚᱢᱚᱭ᱾ ᱛᱟᱠᱤ ᱵᱟᱡᱟᱨ ᱨᱮ ᱵᱟᱝ ᱦᱟᱛᱟᱣ ᱦᱩᱭᱩᱜᱼᱟ ᱥᱮ? ᱢᱟᱱᱮ ᱟᱢ ᱵᱟᱢ ᱛᱟᱦᱮᱱ ᱠᱷᱟᱱ ᱫᱚ ᱚᱱᱟ ᱫᱚ ᱜᱚᱡᱚᱜᱼᱟ ᱥᱮ? ᱢᱟᱱᱮ ᱟᱢᱟᱜ ᱠᱟᱛᱷᱟ ᱫᱚ ᱚᱱᱟ ᱠᱟᱱᱟ ᱡᱮ ᱤᱧ ᱡᱩᱫᱤ ᱱᱚᱣᱟ ᱚᱲᱟᱜ ᱨᱮ ᱵᱟᱹᱧ ᱛᱟᱦᱮᱱᱟ, ᱱᱚᱣᱟ ᱫᱟᱨᱮ ᱜᱩᱡᱩᱜᱼᱟ᱾ ᱡᱚᱛᱚᱱ ᱚᱠᱚᱭ ᱡᱚᱛᱚᱱᱟ? ᱟᱪᱪᱷᱟ, ᱫᱟᱜ ᱫᱩᱞ᱾ ᱟᱨ ᱱᱤᱛᱚᱜ ᱢᱟ ᱮᱥᱮ ᱵᱤ ᱫᱟᱜ ᱫᱤᱱ ᱠᱟᱱᱟ ᱦᱟᱸᱜ, ᱫᱟᱜ ᱫᱤᱱ ᱫᱚ ᱟᱹᱣᱨᱤᱭᱟᱜᱼᱟ, ᱞᱮᱠᱤᱱ ᱛᱚ ᱟᱡ ᱛᱮᱜᱮ ᱱᱚᱣᱟ ᱫᱚ ᱫᱟᱜ ᱦᱚᱸ ᱵᱟᱝ ᱫᱩᱞ ᱦᱩᱭᱩᱜᱼᱟ᱾ ᱟᱨᱚ ᱨᱚᱦᱚᱭᱟ ᱦᱟᱸᱜ᱾ ᱚᱠᱟ ᱠᱷᱚᱱᱮᱢ ᱟᱹᱜᱩ ᱞᱮᱜᱼᱟ? ᱠᱟᱴᱠᱟᱰᱤ᱾ ᱚ᱾ ᱱᱤᱛᱚᱜ ᱦᱚᱸ ᱫᱟᱜᱮᱫ ᱜᱮᱭᱟ᱾ ᱱᱤᱛᱚᱜ ᱦᱚᱸ ᱦᱟᱞᱠᱟ ᱦᱟᱞᱠᱟ ᱫᱟᱜᱮᱫ ᱜᱮᱭᱟ᱾ ᱱᱤᱛᱚᱜ ᱵᱟᱡᱟᱜ ᱠᱟᱱᱟ ᱟᱨ ᱛᱮᱦᱮᱧ ᱥᱮ 5᱾ ᱛᱮᱦᱮᱧ ᱥᱮ ᱪᱮᱫ? ᱛᱮᱦᱮᱧ ᱥᱮ ᱚᱠᱚᱭ ᱦᱚᱸ ᱵᱟᱞᱮ ᱩᱢ ᱠᱟᱱᱟ᱾ ᱛᱮᱦᱮᱧ ᱥᱮ ᱚᱠᱚᱭ ᱦᱚᱸ ᱵᱟᱞᱮ ᱩᱢ ᱠᱟᱱᱟ᱾ ᱛᱮᱦᱮᱧ ᱫᱚ ᱥᱚᱠᱛᱚ ᱞᱮ ᱡᱟᱹᱯᱤᱫ ᱠᱟᱜᱼᱟ, ᱮᱠᱫᱚᱢ ᱥᱚᱠᱛᱚ᱾ ᱟᱨ ᱥᱟᱨᱟᱫᱤᱱᱮ ᱫᱟᱜᱮᱫ ᱛᱟᱦᱮᱸᱫ᱾ ᱛᱮᱦᱮᱧ ᱥᱟᱨᱟᱫᱤᱱᱮ ᱫᱟᱜᱮᱫ ᱛᱟᱦᱮᱱᱟ᱾ ᱛᱚ ᱤᱧ ᱦᱚᱸ ᱚᱱᱟ ᱠᱷᱟᱹᱛᱤᱨ ᱜᱤᱧ ᱢᱚᱱᱮ ᱵᱟᱲᱟᱭᱮᱫ ᱛᱟᱦᱮᱱᱟ ᱠᱤ ᱦᱟᱱᱮ ᱫᱤᱱ ᱞᱚᱦᱚᱫ ᱦᱩᱭ ᱠᱟᱱᱟ, ᱞᱮᱠᱤᱱ ᱩᱱᱟᱹᱜ ᱯᱨᱚᱵᱞᱮᱢ ᱫᱚ ᱵᱟᱝ ᱵᱩᱡᱷᱟᱹᱜ ᱠᱟᱱᱟ᱾ ᱮᱱᱛᱮ ᱨᱮᱦᱚᱸ ᱚᱠᱚᱭ ᱦᱚᱸ ᱵᱟᱞᱮ ᱛᱩᱯᱩ ᱠᱟᱱᱟ᱾ ᱱᱤᱛᱚᱜ ᱛᱟᱨᱟᱥᱤᱧ ᱦᱚᱸ ᱯᱤᱴᱷᱟᱹ ᱡᱚᱢ ᱦᱩᱭᱩᱜ ᱠᱟᱱᱟ᱾ ᱛᱮᱦᱮᱧ ᱫᱚ ᱵᱟᱝ ᱛᱩᱯᱩ ᱦᱩᱭᱩᱜᱼᱟ, ᱪᱤᱠᱟᱹᱛᱮ ᱥᱟᱨᱟ ᱜᱷᱟᱹᱲᱤᱡ ᱜᱮ ᱫᱟᱜᱮᱫ ᱛᱟᱦᱮᱱᱟ᱾ ᱟᱨ ᱢᱟᱱᱮ ᱢᱮᱱ ᱵᱚᱛᱚᱨ ᱫᱚ ᱚᱱᱟ ᱠᱟᱱᱟ ᱠᱤ ᱢᱟᱫᱟ ᱠᱚ ᱧᱟᱢ ᱮᱢᱟᱱ ᱠᱷᱟᱱᱮ ᱦᱟᱸᱜ᱾ ᱢᱟᱫᱟ ᱠᱚᱠᱚ ᱧᱟᱢ ᱮᱢᱟᱱ ᱠᱷᱟᱱ᱾ ᱢᱟᱫᱟ ᱠᱚᱠᱚ ᱧᱟᱢ ᱮᱢᱟᱱᱤᱧ ᱠᱷᱟᱱᱮ ᱦᱟᱸᱜ, ᱠᱳᱨᱳᱱᱟ ᱠᱚ ᱧᱟᱢ ᱮᱢᱟᱱ ᱠᱷᱟᱱᱮ ᱦᱟᱸᱜ, ᱵᱟᱢ ᱴᱷᱤᱠᱟᱹᱭᱮᱫᱟ, ᱠᱟᱛᱷᱟᱴᱟᱜ ᱵᱩᱡᱷᱟᱹᱣ ᱢᱮ᱾ ᱟᱨ ᱪᱮᱫ ᱠᱚ ᱞᱟᱹᱭᱟ, ᱵᱟᱥ ᱤᱱᱠᱟᱹ ᱜᱮ ᱛᱮᱦᱮᱧᱟᱜ ᱫᱤᱱ ᱦᱚᱸ ᱤᱱᱠᱟᱹ ᱛᱮᱜᱮ ᱯᱟᱨᱚᱢᱮᱱᱟ᱾ ᱪᱮᱫ ᱦᱚᱸ ᱵᱟᱞᱮ ᱪᱤᱠᱟᱹ ᱫᱟᱲᱮᱭᱟᱜᱼᱟ, ᱠᱷᱟᱹᱞᱤ ᱞᱮ ᱡᱟᱹᱯᱤᱫ, ᱡᱚᱛᱚ ᱞᱮ ᱡᱟᱹᱯᱤᱫ ᱟᱠᱟᱫ ᱵᱷᱮᱜᱟᱨ ᱵᱷᱮᱜᱟᱨ ᱮᱠᱫᱚᱢ᱾ ᱱᱩᱭ ᱦᱚᱸ ᱮᱠᱫᱚᱢ ᱮᱱᱟᱝ ᱠᱷᱚᱱᱮ ᱡᱟᱹᱯᱤᱫ ᱟᱠᱟᱫ, ᱱᱤᱛᱚᱜ ᱱᱩᱭ ᱫᱚ ᱤᱧ ᱠᱷᱚᱱ ᱦᱚᱸ ᱞᱮᱴ ᱮ ᱵᱮᱨᱮᱫ ᱟᱠᱟᱱᱟ᱾ ᱤᱧ ᱠᱷᱚᱱ ᱞᱮᱴ ᱮᱢ ᱵᱮᱨᱮᱫ ᱟᱠᱟᱱᱟ ᱥᱮ ᱵᱟᱝ? ᱟᱸᱡᱚᱢ ᱢᱮ, ᱟᱢ ᱫᱚ ᱢᱟᱲᱟᱝ ᱮᱢ ᱵᱮᱨᱮᱫ ᱮᱱᱟ᱾ ᱟᱨ ᱢᱟᱲᱟᱝ ᱮᱢ ᱡᱟᱹᱯᱤᱫ ᱟᱠᱟᱫ ᱛᱟᱦᱮᱸᱫ᱾ ᱪᱮᱫᱟᱜ ᱟᱫᱚ ᱞᱚᱜᱚᱱ ᱵᱟᱢ ᱛᱟᱭᱚᱢ ᱤᱧ ᱡᱟᱹᱯᱤᱫ ᱟᱠᱟᱫ ᱟᱫᱚ ᱪᱮᱫᱟᱜ ᱞᱚᱜᱚᱱ ᱵᱟᱢ ᱡᱟᱹᱯᱤᱫᱟ? ᱯᱷᱳᱱᱤᱧ ᱧᱮᱞᱮᱫ ᱛᱟᱦᱮᱸᱫ, ᱯᱷᱤᱞᱢ, ᱵᱟᱨᱭᱟ ᱯᱷᱤᱞᱢ ᱢᱩᱪᱟᱹᱫ ᱠᱮᱫ ᱫᱚ᱾ ᱵᱟᱥ, ᱵᱟᱥ, ᱵᱟᱥ᱾ ᱜᱟᱱ ᱟᱠᱟᱫ᱾ ᱴᱷᱤᱠ ᱜᱮᱭᱟ ᱛᱟᱦᱚᱞᱮ, ᱟᱨ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱛᱟᱦᱮᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱵᱟᱫ ᱵᱟᱹᱠᱤ? ᱵᱟᱫ ᱵᱟᱹᱠᱤ ᱡᱚᱛᱚ ᱴᱷᱤᱠ ᱜᱮᱭᱟ᱾ ᱚᱱᱟ ᱛᱮ᱾ ᱭᱟ, ᱠᱩᱸᱫᱤ ᱜᱮᱭᱟᱢ ᱥᱮ ᱪᱮᱫ ᱟᱢ ᱫᱚ? ᱞᱟᱹᱭ ᱢᱮ ᱵᱟᱭ ᱵᱟᱭ᱾ ᱵᱟᱭ, ᱡᱚᱛᱚ ᱠᱚᱜᱮ᱾ ᱡᱚᱢ ᱢᱮ᱾ ᱟᱫᱚ ᱡᱚᱢ ᱠᱟᱛᱮ ᱫᱚ ᱨᱚᱲ ᱵᱟᱝ ᱩᱰᱩᱠᱚᱜᱼᱟ᱾ ᱟᱢ ᱪᱩᱥᱟᱹᱣ ᱢᱮ, ᱤᱱᱟᱹ ᱯᱚᱨᱮ ᱨᱚᱲ ᱢᱮ᱾ ᱚᱱᱟᱛᱮᱧ ᱨᱚᱲᱮᱫ ᱜᱮ᱾ ᱨᱚᱲ ᱢᱮ, ᱞᱚᱜᱚᱱ ᱨᱚᱲ ᱢᱮ᱾ ᱵᱟᱝ, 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 ᱵᱟᱝ᱾